ᱠᱟᱱᱟ ᱵᱤᱱᱟ ᱜᱟᱹᱰᱭᱟᱹ ᱢᱤᱥᱚᱱ᱾ ᱟᱹᱰᱤ ᱟᱭᱢᱟ ᱦᱚᱲ ᱜᱮᱵᱚᱱ ᱵᱟᱲᱟᱭᱟ ᱵᱤᱱᱟ ᱜᱟᱹᱰᱭᱟᱹ ᱢᱤᱥᱚᱱ ᱟᱹᱰᱤ ᱞᱟᱦᱟ ᱫᱚ ᱟᱹᱰᱤ ᱱᱚᱣᱟ ᱮᱞᱟᱠᱟ ᱨᱮᱭᱟᱜ ᱧᱩᱛᱩᱢᱟᱱ ᱤᱭᱟᱹ ᱛᱟᱦᱮᱸ ᱠᱟᱱᱟ, ᱡᱟᱭᱜᱟ ᱛᱟᱦᱮᱸ ᱠᱟᱱᱟ᱾ ᱱᱚᱰᱮ ᱠᱷᱚᱱ ᱟᱹᱰᱤ ᱟᱭᱢᱟ ᱱᱚᱝᱠᱟᱱ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱥᱮ ᱱᱟᱜᱟᱢ ᱱᱚᱝᱠᱟᱱᱟᱜ ᱥᱟᱵ ᱫᱚᱦᱚᱭ ᱨᱮᱭᱟᱜ ᱠᱟᱹᱢᱤ ᱦᱚᱨᱟ ᱱᱚᱰᱮ ᱠᱷᱚᱱ ᱪᱟᱞᱟᱜ ᱠᱟᱱ ᱛᱟᱦᱮᱸ ᱠᱟᱱᱟ᱾ ᱨᱮᱵᱷᱟᱨᱮᱱ ᱯᱤ ᱳ ᱵᱳᱰᱤᱝ ᱟᱨ ᱠᱮᱨᱟᱯ ᱥᱟᱦᱮᱵᱽ ᱱᱩᱠᱤᱱ ᱟᱛᱳ ᱟᱛᱳ ᱪᱟᱞᱟᱣ ᱠᱟᱛᱮᱫ ᱥᱟᱱᱛᱟᱞ ᱥᱚᱢᱟᱡᱽ ᱨᱮᱭᱟᱜ ᱡᱟᱦᱟᱸ ᱱᱟᱜᱟᱢ ᱠᱚ, ᱱᱚᱣᱟ ᱠᱚ ᱥᱟᱵ ᱫᱚᱦᱚᱭ ᱞᱟᱹᱜᱤᱫ ᱛᱮ ᱟᱹᱰᱤ ᱠᱤᱱ ᱠᱩᱨᱩᱢᱩᱴᱩ ᱞᱮᱫᱟ᱾ ᱴᱷᱤᱠ ᱚᱱᱟ ᱛᱟᱭᱱᱚᱢ ᱛᱟᱭᱱᱚᱢ ᱡᱚᱛᱚ ᱦᱚᱲ ᱜᱮᱵᱚᱱ ᱵᱟᱰᱟᱭᱟ ᱡᱮ ᱢᱤᱫ ᱫᱤᱱ ᱵᱟᱝ ᱢᱤᱫ ᱫᱤᱱ ᱱᱚᱣᱟ ᱫᱷᱩᱲᱤ ᱫᱷᱟᱹᱨᱛᱤ ᱵᱟᱹᱜᱤᱭᱟᱜ ᱦᱩᱭᱩᱜ ᱛᱟᱵᱚᱱᱟ᱾ ᱴᱷᱤᱠ ᱚᱱᱟ ᱡᱟᱭᱜᱟ ᱨᱮᱜᱮ ᱱᱚᱜᱼᱚᱭ ᱧᱮᱞᱮᱫ ᱠᱟᱱᱟ ᱵᱚᱱ, ᱱᱚᱰᱮ ᱫᱚ ᱠᱚᱵᱚᱨ ᱠᱟᱱᱟ᱾ ᱱᱚᱰᱮ ᱜᱮ ᱯᱤ ᱳ ᱵᱳᱰᱤᱝ ᱥᱟᱦᱮᱵᱟᱜ ᱦᱚᱲᱢᱚ ᱠᱚ ᱵᱟᱭ ᱞᱮᱫᱟ, ᱚᱱᱟ ᱨᱮᱭᱟᱜ ᱱᱤᱥᱟᱹᱱᱟ ᱱᱤᱛ ᱦᱚᱸ ᱢᱮᱱᱟᱜ ᱜᱮᱭᱟ᱾ ᱫᱮᱞᱟ ᱮᱸᱰᱮᱠᱷᱟᱱ ᱚᱱᱟ ᱵᱚᱱ ᱧᱮᱞᱟ, ᱚᱠᱟ ᱠᱚᱫᱚ ᱚᱠᱚᱭᱟᱜ ᱠᱚᱵᱚᱨ ᱠᱟᱱᱟ᱾ ᱟᱹᱰᱤ ᱞᱟᱹᱴᱩ ᱠᱟᱱᱟ ᱱᱚᱣᱟ ᱚᱲᱟᱜ ᱦᱚᱸ᱾ ᱚᱱᱟ ᱫᱚ ᱵᱟᱠᱚ ᱡᱚᱛᱚᱱᱮᱫ ᱛᱮ ᱵᱚᱞᱮ ᱚᱱᱠᱟ ᱧᱮᱞᱚᱜ ᱠᱟᱱᱟ᱾ ᱤᱱᱟᱹᱜ ᱥᱟᱞ ᱨᱮ᱾ 2013 ᱨᱤᱧ ᱦᱮᱡ ᱞᱮᱱᱟ᱾ ᱤᱝᱨᱮᱡᱽ ᱦᱚᱲᱟᱜ ᱜᱟᱹᱰᱤ ᱠᱚ ᱫᱚᱦᱚᱭᱮᱫ ᱠᱟᱱᱟ᱾ ᱢᱟᱱᱮ ᱩᱱᱠᱩ ᱥᱠᱩᱞ ᱥᱚᱝᱥᱛᱷᱟ ᱥᱮ ᱪᱮᱫ? ᱦᱮᱸ᱾ ᱚᱱᱠᱟᱱ ᱡᱟᱭᱜᱟ᱾ ᱱᱮᱛᱟᱨ ᱦᱟᱱᱛᱮ ᱠᱷᱚᱱ ᱵᱚᱱ ᱦᱤᱡᱩᱜᱼᱟ, ᱦᱟᱱᱛᱮ ᱠᱷᱚᱱ᱾ ᱦᱟᱸᱰᱮ ᱵᱚᱱ ᱪᱟᱞᱟᱣ ᱞᱟᱦᱟᱜᱼᱟ᱾ ᱦᱮᱸ, ᱦᱮᱸ, ᱦᱮᱸ᱾ ᱰᱟᱹᱵᱽᱨᱟᱹ ᱦᱚᱲᱮᱢ ᱧᱮᱞ ᱠᱟᱜ, ᱦᱟᱹᱱᱤ ᱧᱮᱞᱮᱭᱟ ᱟᱨ ᱦᱟᱹᱱᱤ ᱟᱨᱦᱚᱸᱭ ᱢᱩᱨ ᱠᱟᱜ᱾ ᱟᱹᱰᱤ ᱠᱟᱰᱟ ᱰᱟᱝᱨᱟ ᱦᱚᱸ ᱵᱟᱠᱚ ᱱᱚᱜᱼᱚᱭ ᱵᱚᱱ ᱧᱮᱞᱮᱫ ᱠᱟᱱ ᱱᱚᱣᱟ ᱯᱩᱠᱷᱨᱤ, ᱱᱚᱣᱟ ᱫᱚ ᱚᱱᱟ ᱚᱠᱛᱮ ᱨᱮ ᱞᱟ ᱦᱚᱪᱚ ᱟᱠᱟᱱᱟ᱾ ᱧᱮᱞ ᱛᱮᱜᱮ ᱵᱩᱡᱷᱟᱹᱜ ᱠᱟᱱᱟ ᱛᱤᱱᱟᱹᱜ ᱢᱟᱨᱮᱭᱟᱜ ᱠᱟᱱᱟ ᱢᱮᱱᱛᱮ᱾ ᱱᱟᱥᱮᱭᱟᱜ ᱵᱚᱱ ᱧᱮᱞᱟ, ᱠᱩᱨᱩᱢᱩᱴᱩᱭᱟᱹᱧ ᱥᱩᱨᱛᱮ ᱟᱹᱜᱩᱭ ᱞᱟᱹᱜᱤᱫ ᱛᱮ᱾ ᱧᱮᱞᱮᱫ ᱠᱟᱱᱟ ᱵᱚᱱ ᱮᱠᱫᱚᱢ ᱫᱟᱜ ᱠᱷᱚᱱ ᱜᱮ ᱫᱟᱨᱮ ᱨᱟᱠᱟᱵ ᱟᱠᱟᱱ ᱞᱮᱠᱟ᱾ ᱱᱚᱣᱟ ᱵᱟᱸᱫᱽ ᱨᱮᱭᱟᱜ ᱧᱩᱛᱩᱢ ᱫᱚ ᱪᱮᱫ ᱠᱟᱱᱟ? ᱱᱚᱣᱟ ᱫᱚ ᱦᱚᱯᱚᱱ ᱵᱟᱸᱫᱽ ᱠᱚ ᱢᱮᱛᱟᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ, ᱴᱷᱤᱠ᱾ ᱱᱚᱣᱟ ᱫᱚ ᱚᱱᱟ ᱚᱠᱛᱮ ᱟᱨᱦᱚᱸ ᱞᱟᱦᱟ ᱥᱮᱫ ᱢᱮᱱᱟᱜᱼᱟ᱾ ᱟᱪᱪᱷᱟ, ᱟᱪᱪᱷᱟ, ᱴᱷᱤᱠ᱾ ᱱᱚᱣᱟ ᱫᱚ ᱚᱱᱟ ᱚᱠᱛᱮ ᱨᱮᱜᱮ ᱵᱮᱱᱟᱣ ᱟᱠᱟᱱᱟ ᱥᱮ ᱪᱮᱫ ᱞᱮᱠᱟ? ᱦᱮᱸ, ᱚᱱᱟ ᱚᱠᱛᱮ ᱨᱮᱜᱮ ᱵᱮᱱᱟᱣ᱾ ᱟᱪᱪᱷᱟ, ᱱᱚᱜᱼᱚ ᱱᱚᱰᱮ ᱧᱮᱞᱚᱜ ᱠᱟᱱᱟ ᱢᱤᱫᱴᱤᱡ ᱵᱮᱵᱚᱥᱛᱷᱟ᱾ ᱱᱚᱣᱟ ᱫᱚ ᱯᱟᱥᱮᱡ ᱧᱮᱞ ᱨᱮᱜᱮ ᱵᱩᱡᱷᱟᱹᱜ ᱠᱟᱱᱟ, ᱯᱟᱥᱮᱡ ᱪᱚᱝ ᱱᱚᱣᱟ ᱫᱚ ᱪᱟᱥ ᱞᱟᱹᱜᱤᱫ ᱜᱮ ᱵᱮᱱᱟᱣ ᱞᱮᱱ ᱪᱚᱝ ᱪᱮᱫ ᱪᱚᱝ᱾ ᱛᱷᱚᱲᱟ ᱢᱩᱥᱠᱤᱞ ᱜᱮᱭᱟ, ᱮᱱ ᱨᱮᱦᱚᱸ ᱩᱫᱩᱜ ᱵᱚᱱ ᱞᱟᱹᱜᱤᱫ ᱤᱧ ᱠᱩᱨᱩᱢᱩᱴᱩᱭᱟ᱾ ᱱᱚᱜᱼᱚᱭ ᱵᱚᱱ ᱧᱮᱞᱮᱫ ᱠᱟᱱ ᱠᱩᱧ ᱞᱮᱠᱟ᱾ ᱟᱨ ᱱᱚᱰᱮ ᱫᱟᱨᱮ ᱦᱚᱸ ᱤᱭᱟᱹᱣ ᱠᱟᱱᱟ, ᱪᱟᱯᱟᱜ ᱠᱟᱱᱟ᱾ ᱢᱚᱱᱮ ᱦᱩᱭᱩᱜ ᱠᱟᱱᱟ ᱱᱚᱰᱮ ᱟᱭ ᱩᱢᱟᱹᱱ ᱦᱩᱭᱩᱜ ᱠᱟᱱᱟ ᱱᱟᱥᱮᱭᱟᱜ ᱟᱨ ᱛᱷᱚᱲᱟ, ᱟᱪᱪᱷᱟ, ᱠᱩᱨᱩᱢᱩᱴᱩ ᱞᱮᱜᱟᱭᱟᱹᱧ ᱵᱟᱰᱟᱭ ᱡᱚᱝ ᱞᱟᱹᱜᱤᱫ ᱛᱮ᱾ ᱱᱚᱣᱟ ᱧᱮᱞ ᱨᱮ ᱵᱩᱡᱷᱟᱹᱜ ᱠᱟᱱᱟ ᱱᱚᱰᱮ ᱫᱚ, ᱱᱚᱰᱮ ᱠᱷᱚᱱ ᱜᱮ ᱫᱟᱜ ᱫᱚ ᱯᱩᱠᱷᱨᱤ ᱠᱷᱚᱱ ᱵᱟᱨᱦᱮ ᱪᱟᱞᱟᱜ ᱠᱟᱱ ᱛᱟᱦᱮᱸ ᱠᱟᱱᱟ, ᱥᱮ ᱧᱩ ᱡᱚᱢ ᱞᱟᱹᱜᱤᱫ ᱫᱚ᱾ ᱵᱟᱜᱟᱱ ᱪᱟᱞᱟᱜ ᱠᱟᱱ ᱛᱟᱦᱮᱸ᱾ ᱟᱪᱪᱷᱟ, ᱟᱪᱪᱷᱟ, ᱱᱚᱣᱟ ᱫᱚ ᱵᱟᱜᱟᱱ ᱥᱮᱫ ᱪᱟᱞᱟᱜ ᱠᱟᱱ ᱛᱟᱦᱮᱸ ᱠᱟᱱᱟ᱾ ᱟᱪᱪᱷᱟ, ᱱᱚᱰᱮ ᱢᱤᱫᱴᱮᱡ ᱤᱭᱟᱹ ᱞᱮ ᱧᱮᱞ ᱮᱫᱟ, ᱠᱩᱧ ᱞᱮ ᱧᱮᱞᱮᱫ ᱠᱟᱱᱟ᱾ ᱱᱚᱣᱟ ᱫᱚ? ᱚ, ᱱᱚᱣᱟ ᱠᱩᱧ ᱫᱚ ᱠᱟᱱᱟ, ᱱᱚᱣᱟ ᱫᱚ ᱧᱩᱭ ᱫᱟᱜ ᱨᱟᱠᱟᱵ ᱠᱟᱱᱟ ᱦᱟᱱᱟ ᱠᱩᱧ ᱠᱷᱚᱡ᱾ ᱟᱪᱪᱷᱟ, ᱟᱪᱪᱷᱟ, ᱫᱮᱞᱟ ᱵᱚᱱ ᱚᱱᱟ ᱠᱩᱧ ᱦᱚᱸᱵᱚᱱ ᱧᱮᱞᱟ᱾ ᱱᱚᱨᱣᱮ ᱦᱚᱞ ᱢᱮᱰᱟᱞ ᱱᱚᱣᱟ ᱫᱚᱭ ᱵᱮᱱᱟᱣ ᱟᱠᱟᱫᱟ᱾ ᱦᱟᱸᱰᱮ ᱪᱟᱞᱟᱜ ᱢᱮ ᱦᱟᱸᱜ᱾ ᱟᱪᱪᱷᱟ, ᱱᱚᱣᱟ ᱠᱩᱧ ᱫᱚ ᱚᱠᱟ ᱥᱚᱢᱚᱭ ᱨᱮ ᱵᱮᱱᱟᱣ ᱟᱠᱟᱱᱟ? ᱱᱚᱣᱟ ᱫᱚ ᱟᱭᱢᱟ ᱥᱟᱞ ᱫᱚ ᱵᱟᱝ ᱦᱩᱭ ᱠᱟᱱᱟ, ᱱᱚᱣᱟ ᱫᱚ ᱥᱩᱨ ᱫᱤᱱ ᱜᱮ ᱵᱮᱱᱟᱣ ᱟᱠᱟᱱᱟ᱾ ᱟᱪᱪᱷᱟ, ᱟᱪᱪᱷᱟ᱾ ᱮᱱ ᱨᱮᱦᱚᱸ ᱢᱚᱴᱟᱢᱩᱴᱤ ᱛᱤᱱᱟᱹᱜ ᱵᱚᱪᱷᱚᱨ ᱞᱮᱠᱟ ᱦᱩᱭᱩᱜᱼᱟ? ᱦᱮᱸ, ᱱᱚᱣᱟ ᱟᱪᱪᱷᱟ, ᱱᱚᱰᱮ ᱵᱚᱱ ᱧᱮᱞ ᱮᱫᱟ, ᱱᱚᱜᱼᱚᱭ ᱠᱩᱧ ᱨᱮᱭᱟᱜ ᱜᱚᱴᱟ ᱜᱮ ᱮᱥᱮᱫ ᱜᱮᱭᱟ᱾ ᱱᱚᱜᱼᱚᱭ ᱵᱚᱱ ᱧᱮᱞ ᱟᱹᱪᱩᱨᱮᱫ ᱠᱟᱱᱟ᱾ ᱢᱟᱨᱮ ᱜᱮ ᱛᱟᱦᱮᱸ ᱠᱟᱱᱟ, ᱟᱫᱚ ᱢᱮᱱᱠᱷᱟᱱ ᱱᱤᱛᱚᱜ ᱮᱥᱮᱫ ᱜᱮᱭᱟ᱾ ᱢᱮᱱᱠᱷᱟᱱ ᱱᱚᱜᱼᱚ ᱱᱚᱰᱮ ᱠᱷᱚᱱ ᱱᱚᱜᱼᱚᱭ ᱵᱚᱱ ᱧᱮᱞᱮᱫ ᱠᱟᱱ, ᱱᱚᱰᱮ ᱠᱷᱚᱱ ᱠᱚ ᱞᱩᱭᱮᱫ ᱠᱟᱱᱟ᱾ ᱟᱪᱪᱷᱟ, ᱱᱚᱣᱟ ᱫᱚ ᱞᱟᱦᱟ ᱛᱮᱫᱚ ᱪᱮᱫ ᱞᱮᱠᱟ ᱛᱟᱦᱮᱸ ᱠᱟᱱᱟ? ᱱᱚᱣᱟ ᱫᱚ ᱥᱟᱫᱷᱟᱨᱚᱱ ᱠᱩᱧ ᱞᱮᱠᱟ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱸ᱾ ᱤᱱᱟᱹ ᱠᱟᱛᱮ ᱱᱚᱣᱟ ᱫᱚ ᱱᱚᱣᱟ ᱫᱚ AID ᱠᱚ ᱦᱮᱡ ᱮᱱᱟ ᱱᱚᱰᱮ ᱢᱤᱥᱚᱱ ᱨᱮᱜᱮ, ᱟᱫᱚ ᱩᱱᱠᱩ ᱠᱚ ᱡᱩᱛ ᱦᱚᱪᱚ ᱠᱟᱫᱟ ᱱᱚᱣᱟ ᱫᱚ᱾ ᱟᱪᱪᱷᱟ, ᱟᱪᱪᱷᱟ᱾ ᱰᱷᱟᱞᱟᱭ ᱠᱟᱫᱟ ᱠᱚ᱾ ᱢᱚᱴᱟᱢᱩᱴᱤ ᱛᱤᱱᱟᱹᱜ ᱵᱚᱪᱷᱚᱨ ᱦᱩᱭᱱᱟ ᱱᱚᱣᱟ ᱰᱷᱟᱞᱟᱭ ᱮᱥᱮᱫ ᱠᱟᱛᱮ? ᱱᱚᱣᱟ ᱦᱩᱭᱩᱜ ᱠᱟᱱᱟ 15 ᱵᱚᱪᱷᱚᱨ ᱜᱟᱱ᱾ ᱟᱪᱪᱷᱟ, ᱴᱷᱤᱠ ᱜᱮᱭᱟ᱾ ᱢᱤᱫ ᱜᱷᱟᱹᱲᱤ ᱞᱟᱦᱟ ᱟᱨᱦᱚᱸ ᱵᱚᱱ ᱜᱟᱞᱢᱟᱨᱟᱜ ᱠᱟᱱ ᱛᱟᱦᱮᱱᱟ, ᱡᱟᱦᱟᱸ ᱯᱩᱠᱷᱨᱤ ᱠᱷᱚᱱ ᱫᱚ ᱱᱤᱭᱟᱹ ᱥᱩᱨ ᱥᱩᱯᱩᱨ ᱠᱚᱨᱮᱱ ᱫᱟᱜ ᱠᱚ ᱧᱩ ᱵᱟᱲᱟᱭᱮᱫ ᱛᱟᱦᱮᱸ ᱠᱟᱱᱟ ᱥᱮ ᱱᱤᱛ ᱦᱚᱸᱠᱚ ᱧᱩᱭᱮᱫ ᱠᱟᱱᱟ ᱱᱚᱣᱟ ᱥᱩᱨ ᱥᱩᱯᱩᱨ ᱠᱚᱨᱮᱱ, ᱴᱷᱤᱠ ᱚᱱᱟ ᱡᱟᱭᱜᱟ ᱵᱚᱱ ᱪᱟᱞᱟᱜ ᱠᱟᱱᱟ᱾ ᱚᱵᱚᱥᱥᱳᱭ, ᱚᱵᱚᱥᱥᱳᱭ᱾ ᱤᱧ ᱫᱚ ᱵᱟᱹᱧ ᱧᱮᱞ ᱠᱟᱫᱮᱭᱟ᱾ ᱟᱪᱪᱷᱟ, ᱟᱪᱪᱷᱟ, ᱴᱷᱤᱠ ᱟᱪᱷᱮ᱾ ᱤᱧ ᱫᱚ ᱵᱟᱹᱧ ᱧᱮᱞ ᱠᱟᱫᱮ ᱪᱮᱫ ᱠᱚ ᱜᱩᱨᱩ ᱠᱟᱫᱟ᱾ ᱦᱮᱸ, ᱱᱚᱝᱠᱟ ᱟᱨ ᱚᱱᱠᱟ ᱱᱮᱴ ᱦᱚᱸ ᱵᱟᱭ ᱧᱟᱢᱟ᱾ ᱦᱮᱸ, ᱛᱟᱣ ᱚᱱᱠᱟ ᱤᱭᱟᱹ ᱦᱩᱭᱩᱜᱼᱟ᱾ ᱱᱚᱜᱼᱚᱭ ᱵᱚᱱ ᱧᱮᱞᱮᱫ ᱠᱟᱱᱟ, ᱱᱚᱣᱟ ᱢᱤᱫᱴᱮᱡ ᱯᱩᱠᱷᱨᱤ ᱠᱟᱱᱟ᱾ ᱟᱨ ᱱᱚᱰᱮ ᱫᱚ ᱡᱟᱦᱟᱱ ᱢᱟᱹᱭᱞᱟᱹ ᱠᱚ ᱵᱟᱝ ᱧᱮᱞᱚᱜ ᱠᱟᱱᱟ, ᱮᱠᱫᱚᱢ ᱥᱟᱯᱷᱟ ᱨᱤᱞᱟᱹᱢᱟᱞᱟ ᱧᱮᱞᱚᱜ ᱠᱟᱱᱟ᱾ ᱛᱚᱵᱮ ᱱᱚᱣᱟ ᱵᱚᱱ ᱵᱟᱰᱟᱭ ᱡᱚᱝᱟ, ᱱᱚᱣᱟ ᱯᱩᱠᱷᱨᱤ ᱨᱮᱭᱟᱜ ᱱᱟᱜᱟᱢ ᱪᱮᱫ ᱠᱟᱱᱟ᱾ ᱟᱪᱪᱷᱟ, ᱱᱚᱜᱼᱚᱭ ᱡᱮ ᱯᱩᱠᱷᱨᱤ ᱧᱮᱞᱚᱜ ᱠᱟᱱ, ᱱᱚᱣᱟ ᱫᱚ ᱪᱮᱫ ᱯᱩᱠᱷᱨᱤ ᱠᱟᱱᱟ? ᱱᱚᱣᱟ ᱫᱚ ᱢᱟᱨᱟᱝ ᱵᱟᱸᱫᱷ ᱠᱚ ᱢᱮᱛᱟᱜ ᱠᱟᱱᱟ᱾ ᱟᱪᱪᱷᱟ, ᱟᱪᱪᱷᱟ᱾ ᱱᱚᱣᱟ ᱵᱟᱸᱫᱷ ᱨᱮᱭᱟᱜ ᱫᱟᱜ ᱛᱮᱫᱚ ᱪᱮᱫ ᱯᱮ ᱵᱮᱵᱚᱦᱟᱨᱮᱫ ᱠᱟᱱᱟ? ᱱᱚᱣᱟ ᱵᱟᱸᱫᱷ ᱨᱮᱭᱟᱜ ᱫᱟᱜ ᱛᱮᱫᱚ ᱱᱚᱣᱟ ᱫᱚ ᱧᱩᱭ ᱫᱟᱞᱮ᱾ ᱟᱪᱪᱷᱟ, ᱱᱚᱣᱟ ᱜᱮ ᱦᱟᱱᱮ ᱥᱮᱫᱟᱭ ᱨᱮ ᱯᱤ ᱳ ᱵᱳᱨᱰᱤᱝ ᱟᱨ ᱠᱮᱨᱟᱯ ᱥᱟᱦᱮᱵᱽ ᱛᱟᱹᱠᱤᱱ ᱠᱤᱱ ᱞᱟ ᱦᱚᱪᱚ ᱞᱮᱫ? ᱦᱮᱸ, ᱱᱚᱣᱟ ᱜᱮ᱾ ᱟᱪᱪᱷᱟ, ᱟᱪᱪᱷᱟ᱾ ᱩᱱ ᱠᱷᱚᱡ ᱢᱤᱫ ᱨᱚᱠᱚᱢ ᱫᱟᱜ ᱢᱮᱱᱟᱜᱼᱟ ᱱᱚᱣᱟ ᱨᱮᱫᱚ? ᱢᱤᱫ ᱨᱚᱠᱚᱢ ᱫᱟᱜ ᱢᱮᱱᱟᱜᱼᱟ ᱟᱨ ᱚᱱᱟ ᱜᱮᱠᱚ ᱧᱩ ᱟᱹᱜᱩᱭᱮᱫᱟ, ᱱᱤᱛ ᱦᱚᱸᱞᱮ ᱧᱩᱭᱮᱫᱟ ᱚᱱᱟ ᱜᱮ᱾ ᱟᱪᱪᱷᱟ᱾ ᱟᱨ ᱱᱚᱣᱟ ᱨᱮᱫᱚ ᱰᱟᱹᱵᱽᱨᱟᱹ ᱵᱟᱲᱟᱜ ᱠᱚ ᱥᱮ ᱵᱟᱝ? ᱱᱚᱣᱟ ᱨᱮᱫᱚ ᱚᱠᱚᱭ ᱦᱚᱸ ᱵᱟᱠᱚ ᱰᱟᱹᱵᱽᱨᱟᱹᱜᱼᱟ, ᱠᱷᱟᱹᱞᱤ ᱧᱩ ᱜᱮ ᱵᱮᱵᱚᱦᱟᱨᱟ᱾ ᱟᱪᱪᱷᱟ, ᱟᱪᱪᱷᱟ᱾ ᱴᱷᱤᱠ, ᱟᱹᱰᱤ ᱟᱹᱰᱤ ᱥᱟᱨᱦᱟᱣ᱾ ᱱᱚᱜᱼᱚᱭ ᱵᱚᱱ ᱵᱟᱲᱟᱭ ᱠᱮᱫᱟ ᱯᱩᱠᱷᱨᱤ ᱨᱮᱭᱟᱜ ᱱᱟᱜᱟᱢ ᱠᱷᱟᱴᱚ ᱛᱮ᱾ ᱢᱟ ᱮᱱᱠᱷᱟᱱ ᱡᱚᱦᱟᱨ᱾ ᱦᱮᱸ᱾